ᱫᱚᱲᱚᱢ ᱟᱠᱟᱱᱟ ᱚᱱᱛᱮ ᱨᱮ ᱦᱟᱨᱵᱟ᱾ ᱵᱚᱸᱜᱟ ᱠᱚᱫᱚ ᱵᱟᱹᱧ ᱧᱮᱞ ᱠᱚᱣᱟ, ᱠᱷᱟᱹᱞᱤ ᱥᱚᱲᱮ ᱜᱤᱧ ᱡᱚᱢᱟ ᱤᱧ ᱫᱚ᱾ ᱥᱚᱲᱮ ᱜᱮ ᱵᱟᱨ ᱯᱮ ᱫᱷᱟᱣ ᱦᱟᱛᱟᱣ ᱠᱟᱛᱮ ᱞᱟᱡ ᱠᱚ ᱵᱤ ᱠᱟᱛᱮ ᱨᱩᱣᱟᱹᱲ ᱡᱚᱝ᱾ ᱵᱟᱵᱟ, ᱵᱚᱠᱟ ᱵᱟ, ᱵᱚᱠᱟ, ᱱᱩᱭ ᱫᱚ ᱤᱨᱤᱞ ᱠᱚᱲᱟ ᱠᱟᱱ ᱛᱤᱧᱟ ᱯᱩᱨᱟᱹ᱾ ᱥᱟᱵᱥᱠᱨᱟᱭᱵᱟᱨ ᱮ ᱧᱟᱢ ᱞᱮᱠᱷᱟᱱ ᱱᱩᱭ ᱠᱚ ᱫᱤᱫᱤ ᱟᱠᱟᱫ ᱫᱮᱭᱟ᱾ ᱛᱚ ᱡᱚᱦᱟᱨ ᱜᱮ ᱥᱟᱱᱟᱢ ᱠᱚ᱾ ᱛᱮᱦᱮᱧ ᱟᱨᱦᱚᱸ ᱢᱤᱫ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜᱥ ᱨᱮ ᱟᱯᱮ ᱠᱚ ᱟᱛᱟᱝ ᱫᱟᱨᱟᱢ᱾ ᱟᱨ ᱱᱤᱛᱚᱜ ᱢᱟ ᱱᱟᱜ ᱱᱚᱜᱼᱚᱭ 8:45ᱴᱟ ᱦᱩᱭ ᱜᱚᱫ ᱮᱱᱟ᱾ ᱟᱨ ᱛᱮᱦᱮᱧᱟᱜ ᱵᱞᱚᱜ ᱫᱚ ᱱᱟᱜ ᱠᱟᱹᱴᱤᱡ ᱨᱮᱦᱚᱸ ᱞᱟᱦᱟ ᱠᱷᱚᱱᱟᱜ ᱮᱦᱚᱵ ᱟᱠᱟᱱᱟ᱾ ᱦᱚᱞᱟ ᱫᱚ ᱟᱨ ᱢᱟᱦᱫᱮᱨ ᱫᱚ ᱟᱹᱰᱤ ᱜᱮ ᱛᱤᱠᱤᱱ ᱯᱚᱨᱮ ᱜᱮ᱾ ᱛᱚ ᱱᱤᱛᱚᱜ ᱱᱚᱜᱼᱚᱭ ᱱᱟᱜ 8:45ᱴᱟ, ᱟᱨ ᱪᱮᱫ ᱦᱚᱸ ᱛᱮᱦᱮᱧ ᱫᱚ ᱚᱠᱚᱭ ᱦᱚᱸ ᱟᱹᱣᱨᱤ ᱞᱮ ᱡᱚᱢ ᱜᱮᱭᱟ᱾ ᱟᱨ ᱛᱮᱦᱮᱧ ᱢᱟ ᱢᱚᱝᱜᱚᱞ ᱵᱟᱨ, ᱟᱨ ᱠᱟᱹᱴᱤᱡ ᱱᱟᱥᱮ ᱡᱟᱹᱯᱩᱫ ᱡᱟᱹᱯᱩᱫ ᱮᱫ ᱜᱮᱭᱟᱭ, ᱛᱚ ᱵᱷᱟᱹᱜᱤ ᱵᱩᱡᱷᱟᱹᱜ ᱠᱟᱱᱟ᱾ ᱮᱱᱠᱷᱟᱱ ᱛᱮᱦᱮᱧ ᱦᱚᱸ ᱯᱩᱨᱟᱹ ᱡᱤᱞ ᱩᱛᱩ ᱵᱮᱱᱟᱣ ᱞᱟᱹᱜᱤᱫ ᱱᱟᱜ ᱞᱮ᱾ ᱤᱧ ᱫᱚ ᱱᱚᱜᱼᱚᱭ ᱨᱟᱹᱥᱩᱱ ᱠᱚ ᱩᱨ ᱵᱟᱲᱟᱭᱮᱫ ᱟᱹᱧ, ᱟᱨ ᱱᱩᱭ ᱫᱚ ᱫᱚᱲᱚᱢ ᱟᱠᱟᱱᱟᱭ ᱚᱱᱛᱮ ᱨᱮ ᱦᱟᱨᱵᱟ, ᱪᱮᱫ ᱦᱚᱸ ᱵᱟᱝ ᱪᱷᱩᱴᱟᱹᱜ ᱠᱟᱱᱟ᱾ ᱟᱨ ᱛᱮᱦᱮᱧ ᱫᱚ ᱠᱞᱟᱵᱽ ᱦᱚᱸ ᱵᱟᱭ ᱪᱟᱞᱟᱣ ᱟᱠᱟᱱ ᱜᱮᱭᱟ᱾ ᱤᱧ ᱫᱚ ᱥᱟᱥᱟᱝ ᱨᱤᱫ ᱪᱟᱞᱟᱜ ᱞᱟᱹᱜᱤᱫ ᱱᱟᱜ ᱤᱧ, ᱚᱱᱟ ᱪᱤᱠᱟᱹ ᱱᱚᱣᱟ ᱠᱚ ᱩᱨ ᱵᱟᱲᱟᱭᱮᱫ ᱟᱹᱧ ᱱᱟᱜ, ᱟᱫᱟ ᱠᱚ, ᱨᱟᱹᱥᱩᱱ ᱠᱚ, ᱥᱟᱥᱟᱝ ᱢᱚᱥᱞᱟ ᱠᱚ, ᱚᱱᱟ ᱠᱚ ᱧᱟᱢᱮᱫ ᱟᱹᱧ᱾ ᱟᱨ ᱡᱤᱞ ᱫᱚ ᱛᱟᱞᱮ ᱚᱱᱛᱮ ᱨᱮ ᱵᱟᱵᱟ ᱜᱮᱫ ᱮᱫᱟᱭ᱾ ᱢᱟᱱᱮ ᱚᱱᱟ ᱠᱚᱨᱮ ᱚᱱᱟ ᱯᱩᱭᱥᱟᱹ ᱠᱚᱭ ᱫᱚᱦᱚ ᱜᱤᱰᱤ ᱟᱠᱟᱫ, ᱚᱱᱟ ᱦᱚᱸ ᱵᱟᱭ ᱥᱟᱢᱴᱟᱣ ᱟᱠᱟᱫᱼᱟ᱾ ᱟᱢ ᱜᱮ ᱩᱨ ᱜᱤᱰᱤ ᱠᱟᱜ ᱢᱮ᱾ ᱟᱨ ᱱᱚᱜᱼᱚ ᱱᱟ ᱟᱫᱟ ᱩᱨ ᱠᱟᱱᱟ, ᱟᱫᱟ ᱥᱮ ᱪᱮᱫ ᱠᱟᱱᱟ? ᱱᱚᱜᱼᱚᱭ ᱥᱟᱥᱟᱝ ᱠᱚᱫᱚ ᱨᱤᱫ ᱨᱮᱰᱤ ᱠᱟᱜ ᱟᱹᱧ, ᱱᱚᱰᱮ ᱯᱮᱸᱭᱟᱡᱽ ᱠᱚ ᱟᱨ ᱚᱱᱮ ᱛᱚᱨᱟ ᱡᱤᱞ᱾ ᱛᱮᱦᱮᱧ ᱫᱚ ᱯᱩᱨᱟᱹ 2 ᱠᱮᱡᱤ᱾ ᱟᱨ ᱱᱚᱣᱟ ᱠᱚᱲᱦᱟ ᱦᱚᱸ ᱪᱚᱸᱫᱟ ᱠᱟᱜ ᱟᱹᱧ, ᱚᱱᱛᱮ ᱨᱮ ᱫᱟᱠᱟ ᱤᱥᱤᱱ ᱠᱟᱜ ᱟᱹᱧ᱾ ᱮᱱᱟᱝ ᱥᱮᱛᱟᱜ ᱨᱮ ᱫᱟᱜ ᱢᱟᱹᱰᱤ ᱫᱚ ᱤᱥᱤᱱ ᱠᱟᱜ ᱛᱟᱦᱮᱱ ᱜᱤᱭᱟᱹᱧ, ᱟᱨ ᱠᱩᱢᱟᱹᱝ ᱛᱟᱹᱠᱤᱱ ᱱᱟᱜ ᱦᱤᱡᱩᱜ ᱟᱹᱠᱤᱱ ᱛᱚ, ᱚᱱᱟ ᱠᱷᱟᱹᱛᱤᱨ ᱩᱱᱠᱤᱱ ᱵᱟᱠᱷᱨᱟ ᱵᱷᱤᱱᱟᱹ ᱛᱮ ᱟᱨᱦᱚᱸ ᱫᱟᱠᱟ ᱠᱮᱜᱼᱟ ᱞᱮ᱾ ᱟᱨ ᱪᱚᱞᱚ ᱱᱤᱛᱚᱜ ᱫᱚ ᱩᱛᱩ ᱞᱟᱹᱜᱤᱫ ᱱᱟᱜ, ᱟᱨ ᱟᱞᱮ ᱥᱩᱢᱩᱝ ᱠᱷᱟᱱ 1 ᱠᱮᱡᱤ ᱜᱮ, ᱩᱱᱠᱤᱱ ᱠᱷᱟᱹᱛᱤᱨ ᱜᱮ 2 ᱠᱮᱡᱤ᱾ ᱛᱚ ᱚᱱᱟᱜᱮ ᱩᱛᱩ ᱞᱟᱹᱜᱤᱫ, ᱟᱞᱮ ᱦᱚᱸ ᱫᱟᱠᱟ ᱵᱟᱝ ᱡᱚᱢ ᱠᱟᱜᱼᱟ ᱞᱮ, ᱟᱹᱰᱤ ᱨᱮᱸᱜᱮᱡ ᱜᱮ ᱵᱩᱡᱷᱟᱹᱜ ᱠᱟᱱᱟ ᱱᱤᱛᱚᱜ ᱫᱚ᱾ ᱩᱱᱤ ᱫᱚ ᱪᱟᱞᱟᱜ ᱞᱟᱹᱜᱤᱫ ᱱᱟ ᱫᱷᱟᱞᱵᱷᱩᱢᱜᱚᱲ, ᱟᱹᱰᱤ ᱜᱚᱥᱚ ᱠᱟᱱᱟ, ᱨᱟᱹᱜᱤ ᱨᱟᱹᱜᱤ ᱛᱮ ᱪᱟᱞᱟᱜ ᱠᱟᱱᱟ᱾ ᱤᱧ ᱵᱤᱱᱟᱹ ᱞᱟᱹᱭ ᱛᱮ ᱢᱤᱫᱴᱮᱡ ᱡᱤᱱᱤᱥ ᱚᱰᱟᱨ ᱞᱮᱫ ᱛᱟᱦᱮᱱᱟᱹᱧ, ᱚᱱᱟ ᱦᱮᱡ ᱠᱟᱱᱟ, ᱚᱱᱟ ᱟᱹᱜᱩ ᱜᱮ ᱵᱷᱮᱡᱟᱭ ᱠᱟᱹᱱᱟᱹᱧ᱾ ᱛᱚ ᱚᱱᱟᱜᱮ ᱟᱹᱰᱤ ᱩᱥᱟᱹᱫ ᱩᱥᱟᱹᱫ ᱛᱮ, ᱫᱩ ᱫᱩ ᱪᱟᱞᱟᱜ ᱢᱮ ᱱᱮ, ᱥᱟᱵ ᱢᱮ ᱱᱮ᱾ ᱴᱷᱤᱠ ᱵᱟᱝ ᱦᱩᱭᱩᱜ ᱠᱟᱱᱟ᱾ ᱱᱮ ᱟᱨ 5 ᱴᱟᱠᱟ ᱵᱷᱟᱲᱟᱧ ᱮᱢ ᱠᱟᱫᱮᱭᱟ ᱵᱷᱟᱹᱭ᱾ ᱟᱨ ᱱᱤᱛ 12ᱴᱟ ᱦᱩᱭᱩᱜ ᱠᱟᱱᱟ ᱟᱨ ᱥᱮᱛᱟᱜ ᱫᱟᱠᱟ ᱱᱤᱛᱚᱜ ᱩᱛᱟᱹᱨ ᱡᱚᱢᱮᱜᱼᱟ ᱞᱤᱧ᱾ ᱱᱚᱜᱼᱚᱭ ᱩᱛᱩ ᱫᱚ ᱡᱤᱞ, ᱫᱟᱜ ᱢᱟᱹᱰᱤ ᱜᱮ᱾ ᱮᱱᱟᱝ ᱥᱮᱛᱟᱜ ᱨᱮ ᱫᱟᱜ ᱢᱟᱹᱰᱤ ᱜᱮ ᱤᱥᱤᱱ ᱠᱟᱜ ᱛᱟᱦᱮᱱᱟᱭ᱾ ᱟᱨ ᱱᱩᱭ ᱫᱚ ᱥᱩᱠᱨᱤ ᱞᱮᱠᱟ ᱞᱟᱥᱚᱜ ᱪᱷᱩᱴᱟᱹᱣ ᱠᱟᱱᱟ᱾ ᱟᱨ ᱱᱚᱜᱼᱚᱭ ᱱᱟ ᱱᱤᱛᱚᱜ ᱚᱱᱮ ᱯᱟᱨᱥᱮᱞ ᱡᱟᱦᱟᱸᱧ ᱟᱹᱜᱩ ᱠᱮᱜᱼᱟ, ᱱᱚᱜᱼᱚᱭ ᱛᱚᱨᱟ ᱟᱨ ᱨᱮᱜᱮ ᱵᱟᱸᱫᱮ ᱜᱚᱫ ᱠᱮᱜᱼᱟᱭ ᱟᱹᱜᱩ ᱠᱟᱛᱮ᱾ ᱥᱟᱹᱲᱤ ᱠᱟᱱ ᱛᱟᱭᱟ ᱱᱟᱦᱟᱜ ᱱᱚᱜᱼᱚᱭ᱾ ᱪᱮᱫ ᱮᱢ ᱦᱟᱛᱟᱣ ᱠᱮᱜᱼᱟ? ᱟᱹᱜᱩ ᱢᱟ, ᱟᱢ ᱜᱮᱢ ᱪᱟᱞᱟᱣ ᱞᱮᱱ᱾ 500 ᱴᱟᱠᱟ᱾ ᱚ, ᱤᱱᱟᱹ ᱯᱟᱞᱮ 1500 ᱜᱟᱱ᱾ ᱟᱨ ᱵᱞᱟᱣᱩᱡᱽ ᱛᱤᱱᱟᱹᱜ ᱟᱱᱮ? ᱱᱚᱜᱼᱚᱭ ᱛᱚᱨᱟ ᱛᱟᱭ ᱵᱞᱟᱣᱩᱡᱽ ᱦᱮᱸᱫᱮ ᱜᱮ᱾ ᱦᱮᱸ᱾ ᱴᱷᱤᱠ ᱜᱮᱭᱟ, 500 ᱴᱟᱠᱟ ᱦᱤᱥᱟᱹᱵ ᱫᱚ᱾ ᱟᱨ ᱵᱟᱝᱠᱷᱟᱱ ᱤᱧ ᱫᱚ ᱦᱟᱞᱠᱟᱧ ᱠᱩᱥᱤᱭᱟᱜ ᱠᱟᱱᱟ ᱟᱨ ᱦᱟᱞᱠᱟ ᱜᱮ ᱫᱚ ᱵᱟᱝ ᱜᱮ᱾ ᱤᱧ ᱫᱚ ᱰᱷᱮᱨ ᱠᱩᱥᱤᱭᱟᱜ ᱠᱟᱱᱟ᱾ ᱦᱮᱸ᱾ ᱟᱹᱪᱩᱨᱚᱜ ᱢᱮ ᱜᱚᱴᱟ, ᱚᱠᱟ ᱞᱮᱠᱟᱢ ᱧᱮᱞᱚᱜ ᱠᱟᱱᱟ ᱢᱮᱱᱛᱮ᱾ ᱳᱭ ᱫᱚ ᱟᱧᱪᱟᱨ ᱫᱚ ᱥᱤᱢᱯᱤᱞ ᱜᱮᱭᱟ᱾ ᱱᱚᱛᱮ ᱦᱚᱸ ᱤᱱᱠᱟᱹᱱ ᱜᱮᱭᱟ, ᱯᱞᱮᱱ ᱧᱮᱞ ᱠᱟᱛᱮ ᱜᱮ ᱠᱩᱥᱤᱭᱟᱜ ᱟᱹᱧ᱾ ᱤᱱᱠᱟᱹ ᱜᱤᱧ ᱦᱟᱛᱟᱣ ᱠᱟᱜᱼᱟ᱾ ᱡᱳᱨ ᱧᱚᱜ ᱨᱚᱲ ᱢᱮ᱾ ᱯᱷᱚᱞᱥ ᱫᱚᱨᱠᱟᱨᱚᱜᱼᱟ, ᱚᱱᱟ ᱵᱞᱟᱣᱩᱡᱽ ᱫᱚ ᱛᱮᱦᱮᱧ ᱜᱤᱧ ᱤᱫᱤ ᱦᱚᱴᱚ ᱠᱟᱜᱼᱟ, ᱵᱟᱠᱷᱟᱱ ᱵᱮᱥ ᱵᱟᱹᱧ ᱧᱮᱞᱚᱜ ᱠᱟᱱ ᱛᱮ᱾ ᱚᱦᱚᱸ᱾ ᱴᱷᱤᱠ ᱜᱮᱭᱟ, ᱟᱞᱚᱢ ᱪᱟᱯᱟᱫ ᱜᱤᱰᱤ ᱦᱚᱴᱚ ᱠᱟᱜ ᱢᱮ ᱵᱚᱨᱚᱝ᱾ ᱟᱞᱚᱢ ᱠᱚᱭᱚᱜ ᱤᱧᱟ, ᱟᱞᱚᱢ ᱠᱚᱭᱚᱜ ᱤᱧᱟ᱾ ᱤᱧ ᱠᱩᱥᱤᱭᱟᱜ ᱠᱟᱱᱟ᱾ ᱟᱪᱪᱷᱟ, ᱴᱷᱤᱠ ᱜᱮᱭᱟ᱾ ᱪᱮᱫ? ᱱᱚᱝᱠᱟᱱ ᱠᱟᱞᱟᱨ ᱟᱢ ᱢᱤᱫᱴᱮᱡ ᱦᱚᱸ ᱵᱟᱢ ᱦᱟᱛᱟᱣᱟ᱾ ᱟᱢ ᱛᱮ ᱵᱟᱨᱭᱟ ᱜᱮ ᱥᱟᱹᱲᱤᱢ ᱦᱟᱛᱟᱣ ᱠᱟᱫᱤᱧᱟ, ᱪᱮᱫ ᱮᱢ ᱦᱟᱛᱟᱣ ᱠᱟᱫᱟ? ᱵᱟᱨᱭᱟ ᱜᱮ? ᱟᱨ ᱱᱤᱛᱚᱜ ᱚᱠᱛᱚ ᱠᱚ ᱱᱚᱜᱼᱚᱭ 6:45 ᱦᱩᱭᱱᱟ, ᱟᱨ ᱛᱮᱦᱮᱧ ᱫᱚ ᱫᱚᱠᱟᱱ ᱠᱷᱚᱱᱟᱜ ᱞᱚᱜᱮ ᱜᱮ ᱨᱩᱣᱟᱹᱲ ᱦᱮᱡ ᱠᱟᱱᱟ, ᱥᱤᱢ ᱞᱟᱦᱟᱨᱮ ᱪᱟᱵᱟ ᱟᱠᱟᱫ ᱠᱚᱣᱟᱭ᱾ ᱟᱨ ᱱᱤᱛᱚᱜ ᱱᱚᱜᱼᱚ ᱱᱚᱝᱠᱟ ᱥᱚᱡᱽ ᱥᱟᱯᱲᱟᱣ ᱵᱟᱲᱟ ᱠᱟᱛᱮ ᱪᱟᱞᱟᱜ ᱠᱟᱱᱟᱞᱤᱧ ᱫᱷᱟᱞᱵᱷᱩᱢᱜᱚᱲ ᱵᱟᱡᱟᱨ ᱴᱮᱥᱟ ᱵᱚᱸᱜᱟ ᱧᱮᱞ᱾ ᱛᱮᱦᱮᱧ ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱟᱭᱳ ᱛᱟᱠᱚ ᱵᱟᱵᱟ ᱛᱟᱠᱚ ᱡᱷᱚᱛᱚ ᱪᱟᱞᱟᱣ ᱠᱟᱱᱟ ᱠᱚ ᱢᱟᱢᱟ ᱚᱲᱟᱜ, ᱚᱸᱰᱮ ᱪᱮᱫ ᱠᱚ ᱰᱟᱱᱥ ᱠᱚ ᱪᱮᱫ ᱯᱨᱳᱜᱨᱟᱢ ᱠᱚ ᱦᱩᱭᱩᱜ ᱠᱟᱱᱟ, ᱛᱚ ᱚᱱᱟ ᱵᱟᱠᱷᱨᱟ ᱠᱚ ᱪᱟᱞᱟᱣ ᱠᱟᱱᱟ ᱧᱮᱧᱮᱞ᱾ ᱟᱨ ᱟᱹᱞᱤᱧ ᱫᱚ ᱮᱱᱠᱷᱟᱱ ᱪᱚᱞᱚᱭᱮᱫᱼᱟ, ᱛᱮᱦᱮᱧ ᱢᱟ ᱟᱬᱜᱟᱛ ᱨᱮ ᱫᱚᱠᱟᱱ ᱵᱚᱱᱫᱚ ᱠᱟᱜ ᱟᱹᱧ, ᱪᱚᱞᱚ ᱚᱱᱛᱮ ᱫᱷᱟᱞᱵᱷᱩᱢᱜᱚᱲ ᱥᱮᱫ ᱪᱟᱞᱟᱣ ᱦᱤᱡᱩᱜ ᱟᱞᱟᱝ, ᱚᱱᱟ ᱥᱚᱲᱮ ᱠᱚ ᱡᱚᱢ ᱵᱟᱲᱟ ᱟᱹᱜᱩᱭᱟᱞᱟᱝ, ᱪᱮᱫ ᱞᱮᱠᱟ ᱵᱮᱱᱟᱣ ᱠᱟᱜᱼᱟ ᱠᱚ ᱟᱨ ᱩᱱᱠᱩ ᱪᱮᱫ ᱞᱮᱠᱟ ᱞᱟᱭᱤᱴ ᱠᱚ ᱞᱟᱜᱟᱣ ᱠᱟᱜᱼᱟ ᱠᱚ, ᱵᱚᱸᱜᱟ ᱠᱚ ᱧᱮᱞ ᱛᱚᱨᱟ ᱠᱚᱣᱟᱞᱟᱝ᱾ ᱛᱚ ᱪᱚᱞᱚ, ᱱᱤᱛᱚᱜ ᱟᱹᱞᱤᱧ ᱪᱟᱞᱟᱣ ᱩᱛᱟᱹᱨᱚᱜ ᱠᱟᱱᱟᱞᱤᱧ᱾ ᱟᱨ ᱟᱢ ᱫᱚ ᱪᱮᱫ ᱞᱟᱹᱭᱮᱫ ᱟᱢ? ᱤᱧ ᱫᱚ ᱵᱚᱸᱜᱟ ᱧᱮᱞ ᱫᱚ ᱵᱟᱹᱧ ᱪᱟᱞᱟᱜ ᱠᱟᱱᱟ, ᱥᱚᱲᱮ ᱡᱚᱢᱤᱧ ᱪᱟᱞᱟᱜ ᱠᱟᱱᱟ᱾ ᱟᱪᱪᱷᱟ, ᱚᱲᱟᱜ ᱨᱮ ᱫᱟᱠᱟ ᱢᱟᱱᱮ ᱡᱤᱞ ᱩᱛᱩ ᱢᱟ ᱮᱱᱟᱝ ᱨᱮᱜᱮ ᱡᱚᱢ ᱪᱟᱵᱟ ᱟᱠᱟᱫ ᱞᱤᱧ ᱥᱮ, ᱮᱱᱠᱷᱟᱱ ᱦᱟᱸᱜ ᱱᱤᱛᱚᱜ ᱫᱚ ᱞᱟᱹᱭᱟ ᱫᱟᱹᱞ ᱥᱟᱶ ᱫᱟᱠᱟ ᱡᱚᱢ ᱦᱩᱭᱩᱜ ᱛᱤᱧᱟᱹ, ᱛᱚ ᱚᱱᱟ ᱥᱚᱲᱮ ᱡᱚᱢ ᱩᱭᱦᱟᱹᱨ ᱠᱟᱜᱼᱟᱭ᱾ ᱤᱧ ᱫᱚ ᱵᱚᱪᱷᱚᱨ ᱜᱮ ᱡᱚᱠᱷᱚᱱᱤᱧ ᱪᱟᱞᱟᱜᱼᱟ ᱥᱮ, ᱢᱟᱱᱮ ᱡᱟᱦᱟᱸ ᱱᱚᱝᱠᱟ ᱦᱩᱭᱩᱜᱼᱟ ᱥᱮ, ᱤᱧ ᱫᱚ ᱵᱚᱸᱜᱟ ᱠᱚᱫᱚ ᱵᱟᱹᱧ ᱧᱮᱞ ᱠᱚᱣᱟ, ᱠᱷᱟᱹᱞᱤ ᱥᱚᱲᱮ ᱜᱤᱧ ᱡᱚᱢᱟ᱾ ᱤᱧ ᱫᱚ ᱥᱚᱲᱮ ᱜᱮ ᱵᱟᱨ ᱯᱮ ᱫᱷᱟᱣ ᱦᱟᱛᱟᱣ ᱠᱟᱛᱮ ᱞᱟᱡ ᱠᱚ ᱵᱤ ᱠᱟᱛᱮ ᱨᱩᱣᱟᱹᱲ ᱡᱚᱝ ᱢᱮ᱾ ᱛᱚ ᱪᱚᱞᱚ, ᱱᱤᱛᱚᱜ ᱩᱰᱩᱠ ᱩᱛᱟᱹᱨᱚᱜ ᱠᱟᱹᱱᱟᱹᱧ᱾ ᱪᱟᱞᱟᱣ ᱪᱟᱞᱟᱣ ᱛᱮᱢᱟ ᱱᱟᱦᱟᱜ ᱵᱞᱚᱜ ᱵᱮᱱᱟᱣ ᱵᱟᱭ ᱜᱟᱱᱚᱜ ᱜᱮᱭᱟ, ᱧᱤᱫᱟᱹ ᱠᱟᱱᱟ᱾ ᱛᱚ ᱦᱟᱸᱰᱮ ᱜᱮ ᱡᱷᱤᱞᱤᱢᱤᱞᱤ ᱞᱟᱭᱤᱴ ᱨᱮ ᱧᱮᱯᱮᱞᱚᱜ ᱟᱵᱚᱱ ᱱᱟᱦᱟᱜ, ᱥᱮᱴᱮᱨ ᱠᱟᱛᱮ ᱜᱮ ᱨᱚᱯᱚᱲᱚᱜ ᱟᱵᱚᱱ ᱱᱟᱦᱟᱜ᱾ ᱛᱚ ᱪᱚᱞᱚ ᱛᱚᱵᱮ, ᱪᱚᱞᱚ, ᱪᱚᱞᱚ, ᱞᱚᱜᱚᱱ ᱢᱮ, ᱚᱲᱟᱜ ᱠᱚ ᱪᱟᱹᱵᱤ ᱛᱟᱞᱟᱝ ᱢᱮ᱾ ᱚᱲᱟᱜ ᱫᱚ ᱪᱮᱫ, ᱚᱲᱟᱜ ᱵᱷᱤᱛᱤᱨ ᱨᱮ ᱪᱟᱹᱵᱤ ᱠᱟᱛᱮ ᱮᱢ ᱪᱟᱞᱟᱜᱼᱟ ᱥᱮ ᱪᱮᱫ? ᱦᱟᱱᱟ ᱚᱲᱟᱜ ᱠᱚ᱾ ᱪᱟᱞᱟᱜ ᱠᱟᱱᱟᱞᱤᱧ, ᱱᱚᱜᱼᱚᱭ ᱛᱟᱹᱞᱤᱧ ᱜᱟᱹᱰᱤ ᱟᱨ ᱱᱩᱭ ᱛᱟᱞᱮ ᱰᱨᱟᱭᱵᱷᱟᱨ᱾ ᱟᱹᱞᱤᱧ ᱫᱚ ᱱᱚᱣᱟ ᱛᱮᱜᱮ ᱪᱟᱞᱟᱜ ᱟᱹᱞᱤᱧ ᱜᱚᱴᱟ᱾ ᱥᱮᱴᱮᱨ ᱟᱠᱟᱱᱟᱞᱤᱧ ᱮᱠᱫᱚᱢ ᱡᱟᱦᱟᱸ ᱨᱮ ᱯᱮᱱᱰᱮᱞ ᱢᱮᱱᱟᱜᱼᱟ, ᱚᱱᱟ ᱯᱮᱱᱰᱮᱞ ᱥᱩᱨ ᱜᱮ᱾ ᱟᱨ ᱡᱮᱱᱟᱨᱮᱴᱚᱨ ᱥᱟᱰᱮ ᱠᱟᱱᱟ ᱦᱮᱰᱮ ᱦᱮᱰᱮ, ᱨᱚᱲ ᱨᱮᱱᱟᱜ ᱵᱷᱟᱹᱜᱤ ᱵᱟᱝ ᱟᱸᱡᱚᱢᱚᱜ ᱜᱮᱭᱟ᱾ ᱱᱮᱜᱼᱮ ᱫᱷᱟᱨᱟ ᱥᱮᱴᱮᱨ ᱦᱩᱭ ᱠᱟᱱᱟᱞᱤᱧ᱾ ᱛᱚ ᱥᱟᱢᱟᱝ ᱥᱮᱫ ᱠᱷᱚᱱ ᱪᱟᱞᱟᱣ ᱠᱟᱛᱮ ᱜᱮ ᱨᱚᱯᱚᱲᱚᱜᱼᱟ ᱵᱚᱱ᱾ ᱟᱨ ᱵᱷᱤᱲ ᱢᱟ ᱵᱷᱤᱲ, ᱱᱚᱣᱟ ᱫᱚ ᱵᱚᱞᱚᱱ ᱠᱟᱱᱟ᱾ ᱨᱚᱲ ᱟᱸᱡᱚᱢᱚᱜ ᱠᱟᱱᱟ ᱥᱮ ᱵᱟᱝᱟ ᱵᱟᱹᱞᱤᱧ ᱴᱷᱤᱠᱟᱹ ᱫᱟᱲᱮᱭᱟᱜ ᱠᱟᱱᱟ ᱦᱟᱸᱜ᱾ ᱟᱨ ᱱᱩᱭ ᱢᱟᱲᱟᱝ ᱠᱟᱱ ᱛᱟᱹᱞᱤᱧᱟ᱾ ᱟᱛᱨᱟ ᱜᱮ ᱵᱚᱞᱚᱱᱟᱞᱟᱝ᱾ ᱦᱳᱭ, ᱟᱛᱨᱟ ᱜᱮ ᱱᱚᱛᱮ ᱠᱷᱚᱱ ᱞᱟᱝ ᱟᱨ ᱦᱟᱱᱛᱮ ᱪᱚᱯᱯᱚᱞ ᱛᱩᱫ ᱠᱟᱛᱮ᱾ ᱟᱨ ᱱᱩᱭ ᱢᱮᱱᱮᱡᱟᱨ ᱢᱮᱱᱟᱭᱟ ᱱᱩᱭ᱾ ᱜᱚᱢᱠᱮ, ᱡᱚᱦᱟᱨ ᱧᱚᱜ ᱢᱮ ᱠᱟᱹᱴᱤᱡ᱾ ᱡᱚᱦᱟᱨ, ᱡᱚᱦᱟᱨ, ᱴᱷᱤᱠ ᱜᱮᱭᱟ, ᱴᱷᱤᱠ ᱜᱮᱭᱟ᱾ ᱡᱚᱦᱟᱨ᱾ ᱪᱟᱣᱞᱟ ᱞᱮᱠᱟ ᱧᱮᱞᱚᱜ ᱠᱟᱱᱟ ᱯᱩᱨᱟᱹ᱾ ᱚᱸᱰᱮ ᱢᱟ ᱡᱚᱢ ᱠᱮᱜᱼᱟ᱾ ᱚᱸᱰᱮ ᱫᱚᱞᱤᱧ ᱡᱚᱢ ᱦᱩᱭ ᱠᱮᱜᱼᱟ᱾ ᱟᱨ ᱯᱮ ᱯᱷᱩᱲᱩᱜ ᱡᱚᱢ ᱠᱟᱜᱼᱟᱭ᱾ ᱥᱮ ᱪᱮᱫ? ᱯᱮ ᱯᱷᱩᱲᱩᱜ ᱡᱚᱢ ᱠᱟᱜᱼᱟᱭ, ᱦᱮᱸ, ᱛᱚ ᱞᱟᱹᱭᱟ ᱦᱟᱱᱟ ᱯᱟᱥᱴᱟ ᱪᱚᱞᱚ᱾ ᱩᱱᱤ ᱢᱟ ᱟᱹᱞᱤᱧ ᱯᱮᱴᱨᱤ ᱱᱚᱣᱟ ᱫᱷᱟᱨᱮ ᱨᱮᱜᱮ ᱛᱟᱦᱮᱸ ᱞᱮᱱᱟ ᱞᱤᱧ ᱛᱚ ᱦᱟᱱᱟ ᱯᱟᱥᱴᱟ ᱪᱟᱞᱟᱜ ᱠᱟᱱᱟᱞᱤᱧ᱾ ᱟᱨ ᱚᱱᱛᱮ ᱨᱮ ᱛᱤᱱᱟᱹᱜ ᱡᱚᱢᱟᱭ ᱚᱱᱛᱮ ᱨᱮ ᱯᱟᱹᱨᱤ ᱵᱟᱨ ᱯᱷᱩᱲᱩᱜ ᱤᱧ ᱡᱚᱢᱟ ᱟᱨ ᱤᱧ ᱦᱤᱡᱩᱜ ᱠᱟᱱᱟ᱾ ᱟᱨ ᱦᱟᱱᱛᱮ ᱨᱮ ᱯᱮ ᱯᱷᱩᱲᱩᱜ ᱤᱧ ᱡᱚᱢᱟ᱾ ᱫᱚᱢᱮ ᱥᱟᱺᱜᱤᱧ ᱫᱚ ᱵᱟᱝ ᱪᱟᱞᱟᱜ ᱜᱮᱭᱟᱞᱮ ᱱᱟ, ᱤᱧ ᱫᱚ ᱩᱱᱟᱹᱜ ᱡᱷᱟᱹᱞ ᱛᱟᱲᱟᱢ ᱟᱹᱲᱤᱥᱚᱜ ᱠᱟᱱᱟ᱾ ᱵᱟᱝᱟ, ᱵᱚᱠᱟ ᱵᱟᱭ ᱵᱚᱠᱟ, ᱱᱩᱭ ᱫᱚ ᱤᱨᱤᱞ ᱠᱚᱲᱟ ᱠᱟᱱ ᱛᱤᱧᱟᱹ ᱯᱩᱨᱟᱹ, ᱢᱟᱱᱮ, ᱵᱮᱥ ᱪᱮᱦᱨᱟ ᱪᱤᱱᱦᱟᱹᱣᱮᱭᱟ ᱯᱮ᱾ ᱛᱟᱵᱚ ᱚᱱᱛᱮ ᱦᱟᱱᱟ ᱯᱟᱥᱴᱟ ᱡᱟᱦᱟᱸ ᱞᱟᱭᱤᱱ ᱦᱟᱱᱟ ᱯᱟᱥᱴᱟ ᱛᱟᱦᱮᱸ ᱠᱟᱱᱟ ᱟᱨ ᱭᱩᱛᱷ ᱠᱞᱟᱵᱽ, ᱚᱸᱰᱮ ᱠᱷᱚᱱᱟᱜ ᱞᱤᱧ ᱧᱮᱞ ᱦᱩᱭ ᱠᱮᱜᱼᱟ᱾ ᱟᱨ ᱱᱤᱛᱚᱜ ᱱᱟᱜ ᱞᱤᱧ ᱪᱟᱞᱟᱜ ᱠᱟᱱᱟ ᱥᱤᱫᱷᱟᱹ ᱪᱟᱹᱨ ᱪᱟᱠᱟ᱾ ᱪᱟᱹᱨ ᱪᱟᱠᱟ ᱨᱮ ᱢᱤᱫᱴᱟᱝ ᱠᱚ ᱵᱮᱱᱟᱣ ᱠᱟᱱᱟ, ᱛᱚ ᱚᱸᱰᱮ ᱞᱤᱧ ᱪᱟᱞᱟᱜ ᱠᱟᱱᱟ ᱱᱟᱜ᱾ ᱱᱟᱥᱮ ᱱᱟᱥᱮ ᱡᱷᱤᱨᱤ ᱡᱷᱤᱨᱤ ᱫᱟᱜ ᱠᱮᱜᱼᱟᱭ ᱛᱚ, ᱮᱱᱠᱷᱟᱱ ᱫᱚ ᱱᱟᱜ ᱪᱟᱛᱚᱢ ᱢᱟ ᱵᱟᱹᱞᱤᱧ ᱟᱹᱜᱩ ᱠᱟᱜᱼᱟ, ᱮᱱᱟᱝ ᱢᱟ ᱦᱚᱨᱚ ᱵᱚᱨᱚ ᱛᱮ ᱱᱤᱛᱚᱜ ᱡᱟᱦᱟᱸ ᱥᱮᱫ ᱪᱟᱞᱟᱜ ᱠᱷᱟᱱ ᱜᱮ ᱟᱹᱰᱤ ᱞᱚᱜᱚᱱᱚᱜᱼᱟᱭ ᱛᱚ᱾ ᱮᱱᱠᱷᱟᱱ ᱚᱱᱟ ᱠᱷᱟᱹᱛᱤᱨ ᱱᱚᱜᱼᱚᱭ ᱴᱤᱠᱚᱴ ᱠᱟᱣᱩᱱᱴᱟᱨ ᱨᱮ ᱱᱚᱱᱛᱮ ᱨᱮ ᱩᱢᱩᱞ ᱠᱟᱱᱟᱞᱤᱧ ᱱᱚᱰᱮ᱾ ᱩᱢᱩᱞ ᱟᱠᱟᱱᱟᱞᱤᱧ᱾ ᱟᱫᱚ ᱤᱧ ᱫᱚ ᱱᱚᱛᱮ ᱫᱩᱲᱩᱵ ᱠᱟᱱᱟᱹᱧ, ᱟᱡ ᱫᱚ ᱱᱤᱛᱚᱜ ᱜᱮ ᱫᱩᱲᱩᱵ ᱠᱟᱱᱟ ᱚᱱᱛᱮ ᱨᱮ᱾ ᱜᱟᱛᱮ ᱠᱚ ᱧᱟᱢ ᱞᱮᱫ ᱠᱚᱣᱟ, ᱩᱱᱠᱩ ᱥᱟᱶ ᱨᱚᱯᱚᱲ ᱧᱚᱜᱚᱜ ᱠᱟᱱ ᱛᱟᱦᱮᱱᱟ ᱠᱟᱹᱴᱤᱡ᱾ ᱟᱨ ᱵᱟᱲᱟᱭ ᱡᱚᱝ ᱠᱟᱛᱷᱟ, ᱢᱤᱫᱴᱟᱝ ᱥᱟᱵᱥᱠᱨᱟᱭᱵᱟᱨ ᱮ ᱧᱟᱢ ᱞᱮᱫᱟ, ᱱᱩᱭ ᱠᱚ ᱫᱤᱫᱤ ᱟᱠᱟᱫᱮᱭᱟ᱾ ᱛᱚ ᱫᱤᱫᱤ ᱠᱟᱹᱱᱟᱹᱧ ᱛᱚ ᱪᱤᱠᱟᱹᱭᱮᱱᱟ? ᱢᱟᱨᱟᱝ ᱜᱮ, ᱩᱱᱤ ᱠᱷᱚᱱ ᱫᱚᱥᱟᱨ ᱨᱮᱜᱮ᱾ ᱧᱟᱢ ᱞᱮᱫ ᱛᱟᱦᱮᱱᱟᱞᱤᱧ ᱢᱤᱫᱴᱟᱝ, ᱟᱹᱰᱤ ᱡᱳᱨᱮ ᱨᱚᱲ ᱟᱹᱫᱤᱧᱟ, ᱨᱚᱯᱚᱲ ᱮᱱᱟᱞᱮ᱾ ᱢᱟᱱᱮ ᱤᱧ ᱫᱚ ᱵᱟᱝᱟ, ᱱᱩᱭ ᱠᱚ ᱨᱚᱲ ᱟᱫᱮᱭᱟ᱾ ᱤᱧ ᱜᱮ᱾ ᱟᱢ ᱫᱚ ᱵᱟᱭ ᱩᱨᱩᱢ ᱞᱮᱫ ᱢᱮᱭᱟ ᱚᱠᱚᱭ ᱠᱟᱱᱟ᱾ ᱤᱧ ᱫᱚ ᱛᱚ ᱢᱟᱱᱮ ᱤᱧ ᱵᱟᱹᱧ ᱪᱤᱱᱦᱟᱹᱣ ᱠᱟᱫᱮᱭᱟ, ᱛᱚ ᱪᱟᱴᱨᱟ ᱪᱟᱴᱨᱟᱭ ᱪᱟᱯᱲᱟᱣ ᱢᱟᱱᱮ, ᱵᱚᱦᱚᱜ ᱠᱟᱹᱱᱟᱹᱧ ᱥᱮ᱾ ᱦᱚᱸ, ᱢᱟᱱᱮ ᱟᱡ ᱪᱤᱱᱦᱟᱹᱣ ᱠᱤᱫᱤᱧᱟ, ᱟᱡᱛᱮ ᱨᱚᱲ ᱠᱮᱜᱼᱟᱭ, ᱛᱤᱱᱟᱹᱜ ᱵᱮᱥ ᱵᱩᱡᱷᱟᱹᱜ ᱜᱮᱭᱟ ᱚᱱᱠᱟ ᱥᱮ᱾ ᱤᱧ ᱢᱟ ᱩᱨᱩᱢ ᱦᱚᱸ ᱵᱟᱝ ᱩᱨᱩᱢ ᱠᱟᱫᱮᱭᱟ, ᱤᱧ ᱫᱚ ᱪᱤᱠᱟᱹ ᱱᱟᱜ ᱪᱤᱱᱦᱟᱹᱣ ᱠᱟᱫᱮᱭᱟ? ᱟᱡ ᱜᱮ ᱨᱚᱲ ᱟᱹᱫᱤᱧᱟ ᱟᱨ ᱤᱧ ᱫᱚ ᱠᱩᱞᱤᱭᱮ ᱠᱟᱹᱱᱟᱹᱧ, ᱤᱧ ᱫᱚ ᱟᱢ ᱵᱟᱹᱧ ᱪᱤᱱᱦᱟᱹᱣ ᱢᱮᱭᱟ, ᱪᱮᱫ ᱞᱮᱠᱟᱛᱮᱢ ᱫᱤᱫᱤᱭᱟᱹᱧ ᱠᱟᱱᱟ? ᱛᱚ ᱢᱮᱱᱮᱫᱼᱟᱭ, ᱵᱷᱤᱰᱤᱭᱳ ᱨᱮᱜᱮ ᱪᱤᱱᱦᱟᱹᱣ ᱠᱟᱫ ᱢᱤᱭᱟᱹᱧ, ᱟᱵᱤᱱᱟᱜ ᱵᱷᱤᱰᱤᱭᱳᱧ ᱧᱮᱞ ᱜᱮᱭᱟ᱾ ᱦᱮᱸ᱾ ᱮᱱᱠᱷᱟᱱ ᱤᱧ ᱦᱚᱸ ᱨᱟᱹᱥᱠᱟᱹ ᱫᱷᱟᱨᱟ ᱵᱩᱡᱷᱟᱹᱣ ᱠᱮᱫᱟᱹᱧ, ᱛᱚ ᱤᱱᱟᱹ ᱛᱮᱜᱮ ᱜᱟᱛᱮ ᱠᱚ ᱵᱟᱹᱜᱤᱭᱟᱭ ᱠᱟᱱ ᱛᱟᱦᱮᱱᱟᱠᱚ᱾ ᱯᱟᱞᱮ ᱟᱹᱰᱤ ᱡᱳᱨᱮᱢ ᱠᱩᱥᱤᱭᱮᱱᱟ? ᱠᱩᱥᱤ ᱵᱩᱡᱷᱟᱹᱜ ᱜᱮᱭᱟ ᱚᱱᱠᱟ, ᱪᱤᱠᱟᱹ ᱵᱟᱭ ᱠᱩᱥᱤ ᱵᱩᱡᱷᱟᱹᱜᱼᱟ ᱠᱩᱥᱤ᱾ ᱛᱚ ᱚᱱᱠᱟ ᱛᱮᱜᱮ ᱠᱩᱞᱤ ᱠᱤᱫᱤᱧᱟ ᱚᱲᱟᱜ, ᱟᱡ ᱤᱧ ᱜᱮ ᱠᱩᱞᱤ ᱠᱤᱫᱤᱧ ᱡᱮ ᱚᱲᱟᱜ ᱛᱟᱯᱮ ᱚᱠᱟᱨᱮ? ᱞᱟᱹᱭ ᱟᱹᱫᱤᱧᱟᱭ, ᱡᱟᱱᱟᱢ ᱚᱲᱟᱜ ᱦᱚᱸ ᱡᱟᱶᱟᱭ ᱚᱲᱟᱜ ᱦᱚᱸ ᱞᱟᱹᱭ ᱟᱹᱫᱤᱧᱟᱭ᱾ ᱟᱨ ᱤᱱᱟᱹ ᱛᱮᱜᱮ ᱟᱹᱰᱤ ᱡᱷᱟᱹᱞ ᱜᱟᱛᱮ ᱠᱚ ᱵᱟᱹᱜᱤᱭᱟᱫᱮ ᱠᱷᱟᱱ ᱠᱚ ᱞᱟᱹᱭᱟ, "ᱴᱷᱤᱠ ᱜᱮᱭᱟ ᱛᱚᱵᱮ, ᱛᱮᱦᱮᱧ ᱫᱚ ᱤᱱᱠᱟᱹ ᱜᱮ ᱨᱚᱯᱚᱲᱟ ᱵᱚ", ᱚᱱᱠᱟ ᱛᱮᱜᱮ ᱟᱨᱚ ᱢᱤᱫ ᱫᱤᱱ ᱵᱚᱱ ᱨᱚᱯᱚᱲᱟ ᱥᱮ ᱪᱮᱫ ᱞᱟᱹᱜᱤᱫ? ᱦᱳᱭ, ᱟᱨ ᱩᱱᱟᱹᱜ ᱢᱟᱱᱮ ᱥᱚᱢᱚᱭ ᱦᱚᱸ ᱠᱷᱟᱴᱚ ᱫᱷᱟᱨᱟ ᱜᱮ ᱛᱟᱦᱮᱸ ᱞᱮᱱᱟ, ᱟᱨ ᱫᱚᱢᱮ ᱥᱟᱰᱮ ᱠᱟᱱᱟ ᱥᱮ, ᱚᱱᱛᱮ ᱨᱚᱲ ᱦᱚᱸ ᱵᱷᱟᱹᱜᱤ ᱵᱟᱝ ᱟᱸᱡᱚᱢᱚᱜ ᱜᱮᱭᱟ᱾ ᱚᱱᱟ ᱠᱷᱟᱹᱛᱤᱨ ᱟᱯᱮ ᱠᱚ ᱥᱟᱶ ᱵᱟᱹᱧ ᱧᱮᱯᱮᱞ ᱦᱚᱪᱚ ᱫᱟᱲᱮᱭᱟᱫᱮᱭᱟ᱾ ᱛᱚ ᱪᱮᱥᱴᱟᱭᱟᱹᱧ ᱟᱨᱦᱚᱸ ᱡᱩᱫᱤ ᱚᱱᱠᱟ ᱧᱟᱯᱟᱢᱚᱜᱼᱟ ᱞᱤᱧ, ᱛᱚ ᱱᱤᱦᱟᱹᱛ ᱨᱚᱯᱚᱲ ᱦᱚᱪᱚᱭᱟᱹᱧ ᱟᱯᱮ ᱠᱚ ᱥᱟᱶ ᱟᱨ ᱧᱮᱯᱮᱞ ᱦᱚᱪᱚᱭᱟᱹᱧ᱾ ᱟᱨ ᱡᱩᱫᱤ ᱟᱢ ᱦᱚᱸ ᱡᱩᱫᱤ ᱱᱚᱣᱟ ᱵᱷᱤᱰᱤᱭᱳ ᱧᱮᱞᱮᱜᱼᱟᱢ, ᱛᱚ ᱞᱟᱹᱭ ᱢᱮ ᱱᱟᱜ ᱟᱢ ᱪᱮᱫ ᱞᱮᱠᱟ ᱵᱩᱡᱷᱟᱹᱣ ᱠᱮᱜᱼᱟᱢ ᱠᱟᱛᱷᱟ ᱵᱟᱲᱟ ᱠᱟᱛᱮ᱾ ᱱᱤᱛᱚᱜ ᱫᱚ ᱛᱟᱵᱚ ᱚᱲᱟᱜ ᱛᱮᱞᱤᱧ ᱦᱮᱡ ᱥᱮᱴᱮᱨ ᱮᱱᱟ, ᱟᱨ ᱥᱮᱴᱮᱨ ᱛᱚᱨᱟ ᱜᱮ ᱟᱫᱚ ᱡᱟᱢᱟ ᱛᱩᱫ ᱠᱮᱫ ᱛᱮ ᱩᱱᱤ ᱪᱷᱩᱴᱟᱹᱣ ᱟᱠᱟᱱᱟᱭ ᱟᱴᱮᱫ᱾ ᱟᱹᱰᱤ ᱜᱮ ᱡᱟᱹᱯᱤᱫ ᱥᱟᱱᱟᱭᱮ ᱠᱟᱱᱟ, ᱵᱩᱡᱷᱟᱹᱜ ᱠᱟᱱᱟ᱾ ᱥᱟᱭᱠᱮᱞ ᱪᱟᱹᱞᱩ ᱛᱮᱜᱮ ᱞᱟᱸᱜᱟᱭᱮᱱᱟ᱾ ᱟᱡ ᱜᱮ ᱦᱚᱨᱚᱵᱚᱨᱚ ᱟᱴᱮᱫ ᱞᱮ ᱪᱷᱩᱴᱟᱹᱣ ᱠᱟᱱᱟ᱾ ᱤᱧ ᱢᱟ ᱡᱟᱸᱜᱟ ᱠᱚ ᱟᱹᱨᱩᱵ ᱵᱟᱲᱟ, ᱵᱚᱞᱚ ᱵᱟᱲᱟ ᱛᱮᱜᱮ ᱱᱤᱛᱚᱜ ᱜᱮ ᱵᱚᱞᱚ ᱠᱟᱹᱱᱟᱹᱧ, ᱤᱱᱟᱹ ᱛᱮᱜᱮ ᱧᱮᱞᱮ ᱠᱟᱹᱱᱟᱹᱧ ᱯᱩᱨᱟᱹ ᱱᱚᱣᱟ ᱟᱴᱮᱫ ᱪᱷᱩᱴᱟᱹᱣ ᱠᱟᱱᱟ᱾ ᱴᱷᱤᱠ ᱜᱮᱭᱟ, ᱡᱚᱦᱟᱨ ᱜᱮ᱾ ᱤᱧ ᱫᱚ ᱡᱟᱹᱯᱤᱫ ᱥᱟᱱᱟᱧ ᱠᱟᱱᱟ, ᱤᱧ ᱫᱚ ᱡᱟᱹᱯᱤᱫ ᱞᱮᱜᱮ ᱛᱟᱵᱚᱱ, ᱟᱨ ᱱᱩᱭ ᱡᱟᱦᱟᱱᱟᱜ ᱜᱮ ᱪᱤᱠᱟᱹ ᱠᱮᱫ, ᱤᱧ ᱫᱚ ᱵᱟᱹᱧ ᱵᱟᱲᱟᱭᱟ᱾ ᱤᱧ ᱫᱚ ᱪᱮᱫ ᱪᱤᱠᱟᱹᱭ ᱱᱤᱛᱚᱜ ᱫᱚ? ᱟᱢ ᱡᱟᱹᱯᱤᱫ ᱥᱟᱱᱟᱭᱮᱫ ᱢᱮᱭᱟ ᱥᱮ ᱠᱟᱹᱴᱤᱡ ᱚᱱᱟ ᱱᱟᱥᱮ ᱰᱤᱥᱴᱟᱵᱽ ᱧᱚᱜ ᱢᱮ, ᱤᱱᱟᱹ ᱯᱚᱨᱮ ᱤᱧ ᱜᱮ ᱡᱟᱹᱯᱤᱫᱟᱹᱧ ᱟᱨᱦᱚᱸ᱾ ᱛᱚ ᱢᱟ ᱛᱚᱵᱮ ᱠᱷᱟᱱ ᱛᱮᱦᱮᱧ ᱫᱚ ᱱᱤᱝᱠᱟᱹ ᱜᱮ᱾